ᱦᱚᱲ ᱫᱚᱵᱚᱱ ᱱᱚᱝᱠᱟᱱ ᱜᱮᱭᱟ᱾ ᱠᱟᱹᱦᱱᱤ ᱫᱚᱭ ᱞᱟᱹᱭ ᱮᱫᱟ ᱥᱳᱱᱟ ᱦᱮᱢᱵᱨᱚᱢ᱾ ᱥᱟᱱᱛᱟ ᱦᱟᱲᱟᱢ ᱞᱟᱸᱜᱟ ᱜᱮᱭ ᱛᱟᱲᱟᱢ ᱞᱟᱦᱟᱜ ᱠᱟᱱᱟ᱾ ᱦᱚᱨᱚᱜ ᱨᱮ ᱛᱟᱭ ᱟᱫᱷᱩᱲᱤ ᱫᱷᱩᱛᱤ ᱫᱚᱛᱚ, ᱡᱟᱸᱜᱟ ᱨᱮ ᱛᱟᱲᱟᱢ ᱠᱷᱤᱭᱟᱹᱣ ᱪᱟᱹᱴᱠᱤ᱾ ᱟᱠᱚ ᱟᱛᱳ ᱵᱟᱨᱩᱰᱤ ᱠᱷᱚᱱ ᱵᱟᱥ ᱥᱚᱲᱚᱠ ᱦᱚᱨ ᱫᱚ ᱵᱟᱝ ᱥᱟᱺᱜᱤᱧᱟ, ᱮᱱᱮ ᱫᱟᱹᱲ ᱞᱮᱠᱷᱟᱱ 1 ᱠᱤᱞᱳᱢᱤᱴᱟᱨ ᱜᱟᱱ ᱜᱮ᱾ ᱥᱚᱲᱚᱠ ᱥᱮᱱᱚᱜ ᱦᱚᱨ ᱫᱚ ᱨᱩᱢᱲᱩ ᱫᱷᱤᱨᱤ ᱫᱟᱱᱟᱝ᱾ ᱱᱟᱥᱮᱱᱟᱜ ᱵᱮᱦᱩᱸᱥ ᱠᱟᱛᱮ ᱛᱟᱲᱟᱢ ᱞᱮᱠᱷᱟᱱ ᱵᱟᱪᱷᱟ ᱰᱟᱰᱨᱟᱣ ᱵᱷᱤᱸᱫᱟᱹᱲ ᱜᱚᱫᱚᱜ ᱟᱢ᱾ ᱤᱨᱟᱹᱞ ᱢᱚᱠᱟ ᱨᱮᱭᱟᱜ ᱚᱥᱟᱨ ᱦᱚᱨ᱾ ᱦᱚᱨ ᱟᱲᱮ ᱛᱮ ᱵᱤᱡᱽᱞᱤ ᱠᱷᱩᱱᱴᱤ ᱵᱤᱫ ᱢᱮᱱᱟᱜᱼᱟ᱾ ᱛᱟᱨ ᱦᱚᱸ ᱪᱮᱛᱟᱱ ᱛᱮ ᱛᱤᱡ ᱢᱮᱱᱟᱜᱼᱟ, ᱢᱮᱱᱠᱷᱟᱱ ᱚᱠᱟ ᱠᱷᱩᱱᱴᱤ ᱨᱮᱜᱮ ᱢᱟᱨᱥᱟᱞ ᱵᱟᱹᱛᱤ ᱫᱚ ᱵᱟᱹᱱᱩᱜᱼᱟ᱾ ᱦᱚᱨ ᱨᱮᱭᱟᱜ ᱟᱫᱷᱟ ᱟᱫᱷᱤ ᱵᱟᱱᱟᱨ ᱥᱟᱜᱮ ᱯᱩᱴᱩᱥ ᱟᱨ ᱢᱩᱨᱩᱫ ᱜᱟᱡᱟᱲ ᱚᱱᱦᱮᱲᱟ ᱨᱮ ᱢᱮᱱᱟᱜ ᱦᱟᱛᱟᱲᱟ᱾ ᱟᱛᱳ ᱨᱮᱱ ᱦᱚᱲ ᱠᱚᱣᱟᱜ ᱦᱚᱸ ᱱᱚᱣᱟ ᱠᱚ ᱵᱟᱠᱷᱨᱟ ᱛᱮ ᱢᱮᱫ ᱞᱩᱛᱩᱨ ᱜᱮ ᱵᱟᱝ᱾ ᱰᱤᱵᱟᱹ ᱢᱟᱨᱥᱟᱞ ᱟᱨ ᱨᱮᱥᱚᱱ ᱪᱟᱣᱞᱮ ᱜᱚᱢ ᱧᱟᱢ ᱠᱟᱛᱮ ᱜᱮ ᱵᱮᱡᱟᱭ ᱠᱩᱥᱤ᱾ ᱦᱚᱲ ᱫᱚ ᱢᱮᱱᱟᱜᱼᱟ ᱦᱚᱨᱚ ᱞᱮᱠᱟᱜᱮ᱾ ᱟᱛᱳ ᱨᱮ ᱱᱟᱦᱟᱜ ᱫᱚ ᱢᱮᱫ ᱢᱟᱨᱥᱟᱞᱟᱱ ᱜᱤᱫᱽᱨᱟᱹ ᱢᱮᱱᱟᱜ ᱠᱚᱜᱮᱭᱟ, ᱢᱮᱱᱠᱷᱟᱱ ᱦᱟᱴ, ᱯᱟᱛᱟ ᱯᱚᱨᱚᱵᱽ, ᱫᱷᱩᱞᱟᱹᱴ, ᱯᱷᱩᱴᱵᱚᱞ ᱮᱱᱮᱡ ᱦᱮᱯᱨᱟᱣ ᱟᱨ ᱥᱮᱨᱢᱟᱠᱤᱭᱟᱹ ᱜᱟᱭᱟᱱ ᱦᱮᱯᱨᱟᱣ ᱥᱟᱶᱛᱮ ᱪᱷᱟᱯᱚᱞ ᱮᱱᱮᱡ ᱥᱮᱨᱮᱧ ᱨᱮᱜᱮ ᱞᱟᱵᱟᱫᱷᱤᱭᱟᱹᱣ᱾ ᱥᱚᱢᱟᱡᱽ ᱨᱮᱭᱟᱜ ᱥᱟᱹᱨᱤ ᱩᱛᱱᱟᱹᱣ ᱥᱚᱨᱠᱟᱨ ᱴᱷᱮᱱ ᱠᱷᱚᱱ ᱡᱳᱲᱳ ᱜᱚᱲᱚ ᱪᱤᱠᱟᱹ ᱞᱮᱠᱟᱛᱮ ᱧᱟᱢᱚᱜᱼᱟ, ᱚᱱᱟ ᱵᱷᱟᱸᱣᱚᱨ ᱜᱮ ᱵᱟᱝ ᱠᱚ ᱛᱚᱞᱟᱥ ᱧᱟᱢ ᱫᱟᱲᱮᱭᱟᱜ ᱠᱟᱱᱟ᱾ ᱪᱟᱹᱠᱨᱤᱭᱟᱱ ᱦᱚᱲ ᱫᱚ ᱵᱟᱡᱟᱨ ᱠᱚᱨᱮ ᱜᱮ ᱚᱲᱟᱜ ᱫᱩᱣᱟᱹᱨ ᱠᱟᱛᱮ ᱛᱟᱦᱮᱱ ᱠᱚ ᱠᱩᱥᱤᱭᱟᱜ ᱠᱟᱱᱟ᱾ ᱡᱟᱦᱟᱸ ᱛᱤᱥ ᱠᱚᱨᱮ ᱟᱛᱳ ᱫᱤᱥᱚᱢ ᱠᱚ ᱦᱮᱡ ᱞᱮᱱᱠᱷᱟᱱ ᱜᱟᱛᱮ ᱜᱟᱯᱟᱛᱮ ᱥᱟᱶ ᱦᱟᱭ ᱦᱮᱞᱳ ᱡᱚᱦᱟᱨ ᱥᱩᱢᱩᱝ ᱜᱮ᱾ ᱟᱯᱱᱟᱨᱟᱜ ᱡᱚᱢ ᱠᱟᱛᱮ ᱵᱤᱨ ᱠᱟᱰᱟ ᱞᱟᱜᱟ ᱢᱚᱱ ᱥᱩᱵᱟᱹᱫ ᱚᱠᱚᱭ ᱛᱤᱱᱟᱹᱜ ᱦᱚᱲᱟᱭ? ᱟᱫᱚ ᱚᱱᱮ ᱦᱚᱲ ᱫᱚ ᱱᱚᱝᱠᱟᱱ ᱜᱮᱭᱟ ᱵᱚᱱ᱾ ᱪᱟᱹᱠᱨᱤ ᱤᱭᱟᱹᱛᱮ ᱵᱟᱡᱟᱨ ᱨᱮ ᱚᱲᱟᱜ ᱫᱩᱣᱟᱹᱨ ᱠᱟᱛᱮᱭ ᱛᱟᱦᱮᱱ ᱨᱮᱦᱚᱸ ᱜᱟᱦᱱᱟ ᱫᱚ ᱡᱟᱣᱜᱮ ᱫᱤᱥᱚᱢ ᱛᱮᱭ ᱦᱮᱡ ᱜᱚᱫᱚᱜ ᱜᱮᱭᱟ᱾ ᱟᱨ ᱛᱟᱠ ᱵᱟᱛᱟᱨ ᱧᱟᱢ ᱞᱮᱠᱷᱟᱱ ᱜᱮ ᱮᱨᱟ ᱩᱨᱩ ᱠᱚᱦᱚᱸᱭ ᱟᱹᱜᱩ ᱠᱚᱣᱟ᱾ ᱱᱟᱦᱟᱜ ᱫᱚ ᱜᱤᱫᱽᱨᱟᱹ ᱥᱩᱨᱡᱩ ᱦᱚᱸ ᱵᱟᱡᱟᱨ ᱨᱮᱜᱮ ᱪᱟᱹᱠᱨᱤᱭ ᱧᱟᱢ ᱟᱠᱟᱫᱟ᱾ ᱟᱛᱳ ᱦᱚᱲ ᱠᱚᱣᱟᱜ ᱱᱟᱲᱟ ᱯᱤᱲᱟᱹ ᱫᱩᱠ ᱢᱩᱦᱤᱢ ᱨᱮ ᱜᱟᱦᱱᱟ ᱫᱚᱭ ᱧᱤᱨ ᱠᱷᱟᱫᱽᱞᱮ ᱨᱮᱦᱚᱸ ᱱᱟᱥᱮᱱ ᱦᱚᱲᱟᱜ ᱢᱚᱱᱮ ᱨᱮᱫᱚ ᱩᱱᱤ ᱱᱤᱭᱮᱛᱮ ᱠᱷᱤᱪᱟᱹᱜ ᱢᱮᱱᱟᱜᱼᱟ᱾ ᱩᱱᱠᱩ ᱫᱚ ᱵᱟᱝ ᱠᱚ ᱠᱷᱚᱡᱚᱜᱼᱟ ᱱᱮ ᱦᱚᱲᱟᱜ ᱦᱚᱠ ᱟᱹᱭᱫᱟᱹᱨ ᱪᱮᱛᱟᱣᱱᱟ ᱱᱤᱭᱮᱛᱮ ᱡᱟᱦᱟᱸᱭᱮ ᱩᱫᱽᱜᱟᱹᱣ ᱠᱚ᱾ ᱚᱲᱟᱜ ᱨᱮ ᱫᱟᱫᱟ ᱦᱤᱞᱤ ᱛᱟᱹᱠᱤᱱ ᱦᱚᱸ ᱢᱮᱛᱟᱭ ᱜᱮᱭᱟ ᱠᱤᱱ, "ᱮᱛᱮᱭᱟ ᱜᱟᱦᱱᱟ, ᱟᱢᱟᱜ ᱠᱟᱹᱢᱤ ᱟᱹᱨᱤᱵᱟᱸᱫᱷᱤ ᱡᱚᱛᱚ ᱦᱚᱲ ᱫᱚ ᱵᱟᱝ ᱠᱚ ᱠᱩᱥᱤᱭᱟᱜ ᱠᱟᱱᱟ᱾ ᱟᱢ ᱱᱤᱭᱮᱛᱮ ᱩᱠᱩ ᱫᱟᱱᱟᱝ ᱚᱠᱛᱟ ᱫᱩᱥᱟᱹᱣᱮᱫ ᱜᱮᱭᱟ ᱠᱚ᱾ ᱟᱫᱚ ᱪᱮᱫᱟᱜ ᱫᱚ ᱮᱱᱛᱮ ᱟᱯᱱᱟᱨᱟᱜ ᱡᱚᱢ ᱠᱟᱛᱮ ᱵᱤᱨ ᱠᱟᱰᱟ ᱞᱟᱜᱟ ᱫᱚ?" ᱜᱟᱦᱱᱟ ᱨᱚᱲ ᱨᱩᱣᱟᱹᱲᱟᱭ, "ᱫᱟᱫᱟ ᱦᱤᱞᱤ, ᱦᱟᱱᱮ ᱜᱚ ᱵᱟᱵᱟ ᱠᱤᱱ ᱫᱟᱱᱟᱝ ᱮᱱ ᱨᱮ ᱟᱹᱵᱤᱱ ᱜᱮ ᱱᱚᱝᱠᱟᱱ ᱢᱚᱱ ᱢᱟᱱᱚᱥᱤᱠᱟᱛᱮ ᱥᱤᱠᱷᱟᱹᱣ ᱯᱟᱲᱦᱟᱣ ᱟᱠᱟᱫᱮᱭᱟ ᱵᱤᱱ᱾ ᱡᱟᱣᱜᱮ ᱢᱮᱱ ᱛᱟᱦᱮᱸᱫ ᱵᱤᱱ, ᱦᱚᱲᱟᱜ ᱫᱩᱠ ᱦᱟᱨᱠᱮᱛ ᱨᱮᱫᱚ ᱦᱚᱲ ᱜᱮ ᱵᱟᱢ ᱧᱤᱨ ᱥᱩᱨ ᱞᱮᱱᱠᱷᱟᱱ ᱢᱟᱹᱱᱢᱤ ᱡᱟᱱᱟᱢ ᱜᱮ ᱢᱤᱪᱷᱟᱹ᱾ ᱟᱨ ᱫᱟᱫᱟ ᱦᱤᱞᱤ, ᱱᱚᱣᱟ ᱫᱚ ᱦᱚᱲ ᱦᱚᱯᱚᱱᱟᱜ ᱫᱷᱟᱹᱛ ᱠᱟᱱᱟ᱾ ᱦᱚᱲ ᱫᱚ ᱦᱚᱲ ᱠᱚᱣᱟᱜ ᱥᱩᱠ ᱥᱟᱶᱟᱨ ᱧᱮᱞᱛᱮ ᱥᱤᱠᱤᱲ ᱠᱚ ᱟᱹᱭᱠᱟᱹᱣᱟ᱾ ᱟᱫᱚ ᱦᱚᱲ ᱫᱚ ᱱᱚᱝᱠᱟᱱ ᱜᱮᱭᱟ ᱵᱚᱱ᱾ ᱩᱱ ᱫᱚ ᱜᱤᱫᱽᱨᱟᱹ ᱵᱟᱹᱥᱭᱟᱹᱢ ᱠᱷᱚᱱ ᱫᱚ ᱱᱟᱥᱮᱱᱟᱜ ᱯᱟᱨᱚᱢ ᱜᱚᱫ ᱟᱠᱟᱱᱟ᱾ ᱵᱮᱨ ᱨᱮᱭᱟᱜ ᱨᱟᱹᱛ ᱛᱟᱨᱟᱥ ᱡᱟᱹᱥᱛᱤ ᱤᱫᱤᱜ ᱠᱟᱱᱟ᱾ ᱜᱟᱦᱱᱟ ᱵᱟ ᱥᱚᱲᱚᱠ ᱰᱟᱦᱟᱨ ᱥᱮᱫ ᱜᱮ ᱢᱚᱦᱰᱟ ᱟᱠᱟᱱᱟ᱾ ᱥᱚᱸᱜᱮ ᱨᱮ ᱜᱚᱜᱚ ᱛᱷᱟᱹᱭᱞᱟᱹ, ᱛᱷᱟᱹᱭᱞᱟᱹ ᱨᱮ ᱠᱚᱞᱚᱢ ᱠᱟᱜᱚᱡᱽ, ᱢᱤᱫ ᱵᱳᱛᱚᱞ ᱧᱩ ᱫᱟᱜ, ᱵᱚᱦᱚᱜ ᱨᱮ ᱴᱩᱯᱨᱤ ᱟᱨ ᱦᱚᱨᱚᱜ ᱨᱮ ᱦᱮᱸᱫᱮ ᱪᱚᱥᱢᱟ᱾ ᱥᱚᱲᱚᱠ ᱢᱳᱲ ᱠᱷᱚᱱ ᱜᱮ ᱵᱟᱡᱟᱨ ᱥᱮᱱᱚᱜ ᱞᱟᱹᱜᱤᱫ ᱵᱟᱥ ᱟᱨ ᱵᱟᱝᱠᱷᱟᱱ ᱴᱳᱴᱳ ᱫᱚᱭ ᱧᱟᱢᱟ᱾ ᱛᱟᱲᱟᱢ ᱛᱤᱭᱳᱜ ᱠᱮᱫᱮᱭᱟ ᱥᱟᱱᱛᱟ ᱦᱟᱲᱟᱢ᱾ ᱱᱤᱨᱚᱱ ᱫᱤᱱ ᱟᱨ ᱫᱟᱲᱟᱝ ᱨᱟᱠᱟᱵ ᱛᱮ ᱥᱟᱱᱛᱟ ᱦᱟᱲᱟᱢᱟᱜ ᱢᱮᱫ ᱢᱩᱠᱷᱟᱹᱱ ᱩᱫᱽᱜᱟᱹᱨ ᱟᱠᱟᱱ ᱛᱟᱭᱟ᱾ ᱵᱳᱛᱚᱞ ᱫᱟᱜ ᱪᱟᱞ ᱟᱫᱮ ᱛᱩᱞᱩᱡ ᱠᱩᱞᱤ ᱠᱮᱫᱮᱭᱟᱭ, "ᱦᱩᱰᱤᱧ ᱵᱟ, ᱚᱠᱟᱛᱮᱢ ᱥᱮᱱᱚᱜᱼᱟ?" ᱥᱟᱱᱛᱟ ᱦᱟᱲᱟᱢᱮ ᱢᱮᱱ ᱠᱮᱫᱟ, "ᱤᱭᱟᱹ ᱵᱟᱹᱵᱩ, ᱵᱟᱡᱟᱨ ᱦᱟᱹᱵᱤᱡ ᱥᱮᱱᱚᱜ ᱟᱹᱧ, ᱚᱸᱰᱮ ᱜᱮ ᱦᱟᱸᱜ ᱦᱚᱲ ᱰᱟᱠᱛᱟᱨ ᱴᱷᱮᱱᱤᱧ ᱧᱮᱞ ᱦᱚᱪᱚᱜᱼᱟ᱾" ᱜᱟᱦᱱᱟ, "ᱟᱫᱚ ᱦᱩᱰᱤᱧ ᱵᱟ, ᱛᱤᱥ ᱠᱷᱚᱱᱮᱢ ᱪᱤᱠᱟᱹᱜ ᱠᱟᱱᱟ?" ᱥᱟᱱᱛᱟ, "ᱤᱭᱟᱹ ᱵᱟᱹᱵᱩ, ᱨᱩᱣᱟᱹ ᱞᱟᱸᱜᱟᱜ ᱠᱟᱹᱱᱟᱹᱧ᱾ ᱟᱫᱚ ᱟᱢ ᱫᱚ ᱵᱟᱹᱵᱩ ᱛᱤᱥ ᱵᱟᱡᱟᱨ ᱠᱷᱚᱱᱮᱢ ᱦᱮᱡ ᱟᱠᱟᱱᱟ?" ᱜᱟᱦᱱᱟ, "ᱮᱱᱮ ᱦᱚᱞᱟ ᱢᱟᱦᱫᱮᱨ ᱜᱮ᱾ ᱟᱫᱚ ᱦᱩᱰᱤᱧ ᱵᱟ, ᱛᱤᱥ ᱠᱷᱚᱱ ᱱᱚᱝᱠᱟ ᱨᱩᱣᱟᱹ ᱨᱟᱵᱟᱝ ᱫᱚ?" ᱥᱟᱱᱛᱟ, "ᱦᱳᱭ ᱮᱱ ᱜᱮᱭᱟ ᱵᱟᱹᱵᱩ, ᱰᱷᱮᱨ ᱫᱤᱱ ᱜᱮ᱾ ᱦᱟᱱᱟ ᱰᱩᱢᱩᱨᱤ ᱟᱛᱳ ᱨᱮᱱ ᱢᱟᱜᱽᱨᱩ ᱚᱡᱷᱟ ᱴᱷᱮᱱ ᱠᱷᱚᱱ ᱨᱟᱱᱤᱧ ᱡᱚᱢᱮᱫ ᱛᱟᱦᱮᱸᱫ᱾" ᱜᱟᱦᱱᱟ, "ᱤᱧ ᱫᱚ ᱵᱟᱹᱧ ᱟᱸᱡᱚᱢ ᱛᱮᱵᱟᱜ ᱟᱠᱟᱫᱟ ᱡᱮ ᱟᱢ ᱫᱚ ᱨᱩᱣᱟᱹ ᱨᱟᱵᱟᱝ ᱨᱮᱢ ᱯᱟᱲᱟᱣ ᱟᱠᱟᱱᱟ᱾" ᱥᱟᱱᱛᱟ, "ᱤᱭᱟᱹ ᱵᱟᱹᱵᱩ, ᱚᱲᱟᱜ ᱨᱮᱱ ᱦᱚᱲ ᱜᱮ ᱞᱟᱹᱭ ᱵᱟᱲᱟ ᱫᱚᱠᱚ ᱢᱟᱱᱟ ᱟᱠᱟᱫᱤᱧᱟ᱾ ᱵᱩᱡᱮᱫ ᱜᱮᱭᱟᱢ ᱛᱚ, ᱦᱚᱲ ᱠᱚ ᱴᱷᱮᱱ ᱞᱟᱹᱭ ᱵᱟᱲᱟ ᱞᱮᱠᱷᱟᱱ ᱟᱡᱟᱨ ᱵᱤᱡᱟᱹᱨ ᱫᱚ ᱵᱮᱥᱤᱜᱼᱟ᱾" ᱜᱟᱦᱱᱟᱭ ᱞᱟᱹᱭᱟ, "ᱦᱮᱸᱫᱟ ᱦᱩᱰᱤᱧ ᱵᱟ, ᱱᱟᱦᱟᱜ ᱡᱩᱜᱽ ᱨᱮᱦᱚᱸ ᱱᱚᱝᱠᱟᱱᱟᱜ ᱯᱟᱹᱛᱭᱟᱹᱣ ᱦᱚᱵᱚᱨ ᱠᱟᱛᱮ ᱢᱮᱱᱟᱜ ᱯᱮᱭᱟ?" ᱥᱟᱱᱛᱟ, "ᱟᱫᱚ ᱪᱮᱫ ᱮᱢ ᱞᱟᱹᱭᱟ ᱵᱟᱹᱵᱩ, ᱦᱚᱲ ᱫᱚ ᱵᱚᱱ ᱱᱚᱝᱠᱟᱱ ᱜᱮᱭᱟ᱾" ᱰᱟᱠᱛᱟᱨ ᱧᱮᱞ ᱵᱟᱲᱟ ᱠᱟᱛᱮ ᱠᱩᱞᱤ ᱠᱮᱫᱮᱭᱟᱭ, "ᱥᱟᱱᱛᱟ ᱵᱟᱹᱵᱩ, ᱦᱤᱡᱩᱜ ᱛᱮ ᱵᱤᱞᱚᱢ ᱧᱚᱜ ᱜᱚᱫ ᱟᱠᱟᱫᱟᱢ, ᱟᱫᱚ ᱛᱤᱱᱟᱹᱜ ᱫᱤᱱ ᱠᱷᱚᱱ ᱱᱚᱝᱠᱟ ᱫᱚ? ᱮᱴᱟᱜ ᱡᱟᱦᱟᱸᱭ ᱴᱷᱮᱱ ᱠᱷᱚᱱ ᱨᱟᱱᱮᱢ ᱡᱚᱢᱮᱫ ᱛᱟᱦᱮᱸᱫ?" ᱥᱟᱱᱛᱟ ᱵᱟᱹᱵᱩ ᱛᱮᱞᱟ ᱨᱮᱭ ᱢᱮᱱ ᱠᱮᱫᱟ, "ᱦᱳᱭ ᱰᱟᱠᱛᱟᱨ ᱵᱟᱹᱵᱩ, ᱵᱷᱩᱞ ᱵᱤᱞᱚᱢ ᱫᱚ ᱦᱩᱭ ᱟᱠᱟᱱ ᱜᱮᱭᱟ, ᱮᱲᱮ ᱫᱚ ᱵᱟᱹᱧ ᱞᱟᱹᱭᱟ, ᱚᱡᱷᱟ ᱨᱟᱱᱤᱧ ᱡᱚᱢᱮᱫ ᱛᱟᱦᱮᱸᱫ᱾" ᱰᱟᱠᱛᱟᱨ ᱵᱟᱹᱵᱩ ᱢᱮᱱ ᱠᱮᱫᱟᱭ, "ᱦᱮᱸ, ᱱᱮᱛᱟᱨ ᱦᱚᱸ ᱚᱡᱷᱟ ᱯᱟᱹᱛᱤ?" ᱜᱟᱦᱱᱟᱭ ᱞᱟᱹᱭᱟ, "ᱰᱟᱠᱛᱟᱨ ᱵᱟᱹᱵᱩ, ᱵᱟᱰᱟᱭ ᱜᱮᱭᱟᱢ ᱛᱚ, ᱱᱮᱛᱟᱨ ᱦᱚᱸ ᱦᱚᱲ ᱦᱚᱯᱚᱱ ᱫᱚ ᱚᱡᱷᱟ ᱥᱚᱠᱟ ᱨᱮ ᱯᱟᱹᱛᱭᱟᱹᱣ ᱢᱮᱱᱟᱜ ᱵᱚᱱ ᱜᱮᱭᱟ᱾ ᱮᱱᱛᱮ ᱦᱚᱲ ᱫᱚᱵᱚᱱ ᱱᱚᱝᱠᱟᱱ ᱜᱮᱭᱟ᱾ ᱰᱟᱠᱛᱟᱨ ᱵᱟᱹᱵᱩ ᱨᱟᱱ ᱚᱞ ᱛᱩᱞᱩᱡ ᱡᱚᱢ ᱨᱮᱭᱟᱜ ᱱᱤᱭᱚᱢ ᱟᱨ ᱵᱟᱛᱚᱞ ᱦᱚᱸᱭ ᱞᱟᱹᱭ ᱟᱫᱮᱭᱟ᱾ ᱰᱟᱠᱛᱟᱨ ᱥᱟᱦᱮᱵᱟᱜ ᱯᱷᱤᱡᱽ, ᱨᱟᱱ ᱨᱮᱭᱟᱜ ᱫᱟᱢ ᱡᱚᱛᱚ ᱜᱮ ᱜᱟᱦᱱᱟᱭ ᱮᱢ ᱠᱮᱫᱟ ᱟᱨ ᱥᱟᱱᱛᱟ ᱦᱟᱲᱟᱢᱮ ᱱᱮᱦᱚᱨ ᱟᱫᱮᱭᱟ ᱡᱟᱛᱮ ᱱᱚᱣᱟ ᱠᱚ ᱚᱠᱚᱭ ᱴᱷᱮᱱ ᱟᱞᱚᱭ ᱞᱟᱹᱭ ᱵᱟᱲᱟᱭ ᱢᱟ᱾ ᱪᱟ ᱯᱚᱠᱚᱲᱤ ᱡᱚᱢ ᱠᱟᱛᱮ ᱴᱳᱴᱳ ᱛᱚᱞᱟᱥ ᱦᱚᱨ ᱥᱮᱫ ᱠᱤᱱ ᱥᱮᱱ ᱮᱱᱟ᱾ ᱥᱟᱱᱛᱟ ᱵᱟᱹᱵᱩ ᱢᱮᱱ ᱠᱮᱫᱟᱭ, "ᱟᱯᱱᱟᱨ ᱜᱤᱫᱽᱨᱟᱹ ᱦᱚᱸ ᱱᱩᱱᱟᱹᱜ ᱵᱟᱝ ᱠᱚ ᱪᱤᱠᱟᱹ ᱞᱟᱹᱜᱤᱫᱚᱜᱼᱟ᱾ ᱟᱫᱚ ᱵᱟᱹᱵᱩ ᱜᱟᱦᱱᱟ, ᱪᱮᱫ ᱵᱚᱨᱟᱛ ᱵᱟᱡᱟᱨ ᱢᱮᱱᱛᱮᱢ ᱦᱤᱡᱩᱜ ᱠᱟᱱ ᱛᱟᱦᱮᱸᱫ?" ᱜᱟᱦᱱᱟᱭ ᱞᱟᱹᱭᱟ, "ᱦᱮᱸ ᱦᱩᱰᱤᱧ ᱵᱟ, ᱱᱚᱛᱮ ᱨᱮᱜᱮ ᱢᱤᱫᱴᱟᱝ ᱜᱟᱛᱮ ᱠᱚᱲᱟᱭ ᱛᱟᱦᱮᱱᱟ, ᱪᱟᱹᱠᱨᱤᱭᱟᱭ᱾ ᱡᱟᱣ ᱫᱤᱱ ᱜᱮ ᱩᱱᱤ ᱫᱚ ᱯᱩᱛᱷᱤ ᱯᱚᱛᱨᱤᱠᱟᱧ ᱮᱢ ᱦᱚᱴᱚ ᱟᱭᱟ᱾ ᱫᱟᱢ ᱮᱢᱚᱜ ᱨᱮᱭᱟᱜ ᱫᱚ ᱵᱟᱝ ᱮ ᱢᱮᱱ ᱵᱟᱲᱟᱭᱟ, ᱢᱮᱱᱠᱷᱟᱱ ᱜᱟᱛᱮ ᱛᱚ ᱪᱮᱫ ᱤᱧ ᱢᱮᱛᱟᱭᱟ? ᱟᱡ ᱵᱩᱡᱽ ᱛᱮᱦᱚᱸ ᱵᱟᱝ ᱮ ᱮᱢᱚᱜᱼᱟ᱾" ᱥᱟᱱᱛᱟ ᱦᱟᱲᱟᱢ ᱞᱟᱸᱫᱟ ᱛᱩᱞᱩᱡ ᱢᱮᱱ ᱠᱮᱫᱟᱭ, "ᱵᱟᱹᱵᱩ, ᱟᱞᱮ ᱫᱚ ᱢᱟᱨᱮ ᱦᱚᱲ, ᱵᱟᱲᱟᱭᱟᱞᱮ, ᱦᱚᱲ ᱦᱚᱯᱚᱱ ᱫᱚ ᱛᱤ ᱟᱛᱟᱝ ᱠᱟᱛᱮ ᱦᱟᱛᱟᱣ ᱜᱮᱠᱚ ᱵᱟᱰᱟᱭᱟ, ᱢᱮᱱᱠᱷᱟᱱ ᱮᱢᱚᱜ ᱫᱚ ᱵᱟᱝ᱾ ᱮᱱᱛᱮ ᱦᱚᱲ ᱫᱚᱵᱚᱱ ᱱᱚᱝᱠᱟᱱ ᱜᱮᱭᱟ᱾" ᱵᱟᱨᱥᱤᱧ ᱛᱟᱭᱚᱢ ᱜᱟᱦᱱᱟ ᱫᱚ ᱥᱟᱱᱛᱟ ᱦᱟᱲᱟᱢ ᱧᱮᱧᱮᱞ ᱩᱱᱠᱩ ᱚᱲᱟᱜ ᱮ ᱥᱮᱱ ᱮᱱᱟ᱾ ᱩᱱᱨᱮ ᱦᱩᱰᱤᱧ ᱟᱭᱳᱣᱟᱜ ᱠᱟᱛᱷᱟ ᱠᱚᱛᱮ ᱯᱩᱥᱴᱟᱹᱣ ᱵᱟᱲᱟᱭᱮᱱᱟ ᱡᱮ ᱥᱟᱱᱛᱟ ᱵᱟᱹᱵᱩ ᱠᱷᱟᱹᱴᱤ ᱜᱮ ᱡᱚᱛᱚ ᱠᱟᱛᱷᱟ ᱜᱮ ᱦᱩᱰᱤᱧ ᱟᱭᱳᱭ ᱞᱟᱹᱭ ᱵᱷᱤᱲᱟᱹᱣ ᱟᱠᱟᱫᱮᱭᱟ᱾ ᱚᱱᱟ ᱞᱮᱠᱟᱛᱮ ᱞᱟᱹᱭ ᱨᱤᱦᱤᱴ ᱜᱟᱱᱚᱜᱼᱟ, ᱦᱚᱲ ᱫᱚ ᱥᱟᱹᱨᱤ ᱵᱮᱜᱚᱨ ᱮᱲᱮ ᱠᱟᱛᱷᱟ ᱜᱮ ᱵᱟᱝ ᱵᱚᱱ ᱢᱮᱱ ᱫᱟᱲᱮᱭᱟᱜᱼᱟ᱾ ᱮᱱᱛᱮ ᱦᱚᱲ ᱫᱚᱵᱚᱱ ᱱᱚᱝᱠᱟᱱ ᱜᱮᱭᱟ᱾ ᱟᱠᱚᱣᱟᱜ ᱜᱟᱞᱢᱟᱨᱟᱣ ᱠᱚᱨᱮ ᱦᱟᱲᱟᱢ ᱵᱩᱲᱦᱤ ᱜᱟᱦᱱᱟ ᱫᱚ ᱵᱤᱰᱟᱭ ᱠᱤᱱ ᱥᱟᱨᱦᱟᱣ ᱠᱮᱫᱮᱭᱟ᱾ ᱜᱟᱦᱱᱟ ᱨᱮᱱ ᱜᱤᱫᱽᱨᱟᱹ ᱥᱩᱨᱡᱩ ᱪᱟᱹᱠᱨᱤᱭ ᱧᱟᱢ ᱟᱠᱟᱫᱟ ᱵᱟᱲᱟᱭ ᱠᱟᱛᱮ ᱨᱟᱹᱥᱠᱟᱹᱭᱮᱱᱟ ᱠᱤᱱ᱾ ᱟᱹᱠᱤᱱ ᱨᱮᱱ ᱜᱚᱲᱚᱢ ᱠᱩᱲᱤ ᱴᱤᱠᱞᱤ ᱱᱤᱭᱮ ᱛᱮᱦᱚᱸ ᱱᱟᱯᱟᱭ ᱱᱟᱯᱟᱭ ᱠᱟᱛᱷᱟ ᱠᱤᱱ ᱟᱸᱡᱚᱢ ᱟᱫᱮᱭᱟ᱾ ᱠᱟᱛᱷᱟᱡ ᱢᱟᱫᱽᱫᱷᱚᱢᱤᱠ ᱯᱟᱥ ᱠᱟᱛᱮ ᱢᱮᱱᱟᱭᱟ᱾ ᱜᱟᱦᱱᱟᱭ ᱪᱟᱞᱟᱣᱮᱱ ᱠᱷᱟᱱ ᱛᱤᱨᱤ ᱯᱩᱨᱩᱥ ᱟᱹᱰᱤ ᱠᱤᱱ ᱜᱩᱱᱤ ᱵᱷᱟᱹᱵᱤᱭᱮᱱᱟ᱾ ᱜᱟᱞᱢᱟᱨᱟᱣ ᱠᱮᱫᱟ ᱠᱤᱱ, ᱟᱹᱠᱤᱱᱤᱡ ᱥᱟᱫᱮᱨ ᱜᱚᱲᱚᱢ ᱠᱩᱲᱤ ᱴᱤᱠᱞᱤ ᱫᱚ ᱜᱟᱦᱱᱟ ᱜᱷᱟᱨᱚᱸᱡᱽ ᱨᱮ ᱛᱷᱟᱹᱭ ᱠᱟᱭᱟ ᱠᱤᱱ᱾ ᱢᱤᱫ ᱟᱹᱛᱩ ᱦᱩᱭ ᱞᱮᱱᱠᱷᱟᱱ ᱪᱮᱫ, ᱯᱟᱹᱨᱤᱥ ᱢᱟ ᱵᱟᱝ ᱢᱤᱫᱟ ᱟᱨ ᱢᱟᱭᱟᱢ ᱥᱟᱹᱜᱟᱹᱭ ᱦᱚᱸ ᱵᱟᱝ ᱠᱟᱱ, ᱜᱟᱱ ᱦᱚᱪᱚ ᱞᱮᱠᱷᱟᱱ ᱜᱟᱱᱚᱜ ᱜᱮᱭᱟ᱾ ᱱᱚᱣᱟ ᱵᱟᱠᱷᱨᱟ ᱛᱮ ᱦᱟᱲᱟᱢ ᱵᱩᱲᱦᱤ ᱜᱩᱲ ᱜᱚᱛᱚᱢ ᱮᱱᱟ ᱠᱤᱱ᱾ ᱢᱮᱱᱠᱷᱟᱱ ᱚᱠᱚᱭ ᱦᱚᱛᱮ ᱛᱮ ᱱᱚᱣᱟ ᱠᱟᱛᱷᱟ ᱴᱩᱴᱤ ᱦᱩᱭᱩᱜᱼᱟ? ᱢᱩᱪᱟᱹᱫ ᱨᱮ ᱜᱟᱞᱢᱟᱨᱟᱣ ᱜᱚᱴᱟ ᱠᱮᱫᱟ ᱠᱤᱱ ᱡᱮ ᱟᱹᱠᱤᱱ ᱥᱟᱡᱮ ᱛᱮ ᱜᱟᱦᱱᱟ ᱴᱷᱮᱱ ᱠᱟᱛᱷᱟ ᱠᱤᱱ ᱨᱟᱠᱟᱵᱟ᱾ ᱢᱚᱬᱮ ᱛᱩᱨᱩᱭ ᱪᱟᱸᱫᱚ ᱛᱟᱭᱚᱢ ᱛᱟᱠ ᱵᱟᱛᱟᱨ ᱧᱟᱢ ᱠᱮᱫ ᱨᱮ ᱟᱠᱚ ᱚᱲᱟᱜ ᱦᱤᱡᱩᱜ ᱜᱟᱦᱱᱟ ᱠᱤᱱ ᱢᱮᱛᱟ ᱫᱮᱭᱟ᱾ ᱱᱤᱭᱟᱹ ᱫᱷᱟᱣ ᱫᱚ ᱞᱟᱹᱰᱩ ᱢᱤᱴᱷᱟᱹᱭ ᱟᱛᱮ ᱫᱟᱨᱟᱢ ᱠᱮᱫᱮᱭᱟ ᱠᱤᱱ᱾ ᱜᱟᱦᱱᱟ ᱢᱮᱱ ᱠᱮᱫᱟᱭ, "ᱪᱮᱫ ᱨᱟᱹᱥᱠᱟᱹ ᱛᱮ ᱞᱟᱹᱰᱩ ᱢᱤᱴᱷᱟᱹᱭ ᱫᱚ ᱦᱩᱰᱤᱧ ᱜᱚ? ᱴᱤᱠᱞᱤ ᱫᱚ ᱪᱮᱫ ᱡᱟᱦᱟᱱᱟᱜ ᱪᱟᱹᱠᱨᱤ ᱠᱟᱹᱢᱤ ᱧᱟᱢ ᱟᱠᱟᱫ ᱛᱮ ᱥᱮ ᱟᱨᱦᱚᱸ ᱡᱟᱦᱟᱱᱟᱜ ᱪᱮᱫ?" ᱦᱩᱰᱤᱧ ᱟᱭᱳ ᱛᱮᱞᱟ ᱠᱮᱫᱟᱭ, "ᱵᱟᱝ ᱵᱟᱹᱵᱩ ᱵᱟᱝ, ᱚᱱᱠᱟ ᱡᱟᱦᱟᱱᱟᱜ ᱫᱚ ᱵᱟᱝ᱾ ᱦᱟᱱᱟ ᱫᱷᱟᱣ ᱟᱢ ᱦᱩᱰᱤᱧ ᱵᱟ ᱪᱤᱠᱤᱛᱥᱟ ᱵᱟᱵᱚᱫ ᱟᱹᱰᱤᱢ ᱜᱚᱲᱚᱣᱟᱫ ᱞᱮᱭᱟ, ᱟᱹᱰᱤ ᱞᱮ ᱩᱥᱟᱹᱥ ᱮᱱᱟ᱾ ᱟᱫᱚ ᱵᱟᱹᱵᱩ, ᱟᱢ ᱦᱩᱰᱤᱧ ᱵᱟ ᱛᱟᱹᱞᱤᱧ ᱢᱮᱱᱮᱫ ᱛᱟᱦᱮᱸ ᱠᱟᱱᱟ, ᱟᱵᱚ ᱫᱚ ᱯᱮᱲᱟ ᱩᱛᱟᱹᱨᱚᱜᱼᱟ ᱵᱚᱱ᱾" "ᱵᱟᱹᱧ ᱵᱩᱡᱽ ᱛᱤᱭᱳᱜ ᱫᱟᱲᱮᱭᱟᱫᱟ ᱦᱩᱰᱤᱧ ᱟᱭᱳ᱾" ᱥᱟᱱᱛᱟ ᱦᱟᱲᱟᱢ ᱢᱮᱱ ᱜᱚᱫ ᱠᱮᱫᱟᱭ, "ᱤᱭᱟᱹ ᱵᱟᱹᱵᱩ, ᱤᱧ ᱜᱤᱧ ᱞᱟᱹᱭ ᱯᱚᱥᱟᱜ ᱮᱫᱟ, ᱟᱸᱡᱚᱢ ᱢᱮ᱾ ᱛᱤᱛᱞᱤ ᱜᱚᱲᱚᱢ ᱠᱩᱲᱤ ᱛᱟᱹᱞᱤᱧ ᱫᱚ ᱠᱤᱢᱤᱱ ᱢᱮ ᱞᱮᱠᱷᱟᱱ ᱵᱟᱝ ᱡᱩᱛ ᱠᱚᱜᱼᱟ?" ᱱᱚᱣᱟ ᱠᱟᱛᱷᱟ ᱟᱸᱡᱚᱢ ᱠᱟᱛᱮ ᱜᱟᱦᱱᱟ ᱫᱷᱟᱠ ᱜᱚᱫ ᱮᱱᱟᱭ᱾ ᱵᱷᱟᱹᱵᱤᱛ ᱮᱱᱟᱭ, ᱢᱤᱫ ᱟᱛᱳ ᱦᱚᱲᱢᱟ ᱢᱤᱫ ᱜᱷᱟᱨᱚᱸᱡᱽ ᱨᱮᱱ ᱞᱮᱠᱟᱜᱮ ᱚᱱᱮ ᱢᱤᱫ ᱡᱟᱦᱮᱨ ᱡᱟᱱᱛᱷᱟᱲ ᱨᱮᱠᱚ ᱵᱚᱸᱜᱟᱜᱼᱟ, ᱢᱤᱫ ᱤᱥᱤᱱ ᱵᱚᱸᱜᱟ ᱥᱳᱲᱮ ᱦᱟᱹᱴᱤᱧ ᱡᱚᱢᱟᱠᱚ, ᱢᱤᱫ ᱦᱚᱲᱟᱜ ᱢᱟᱦᱟ ᱢᱩᱦᱤᱢ ᱨᱮ ᱟᱛᱳ ᱦᱚᱲ ᱜᱮᱠᱚ ᱧᱤᱨ ᱥᱩᱨᱩᱜᱼᱟ᱾ ᱥᱮᱛᱟᱜ ᱥᱤᱸᱜᱟᱹᱲ ᱡᱤᱣᱤ ᱨᱮᱭᱟᱜ ᱫᱩᱠ ᱥᱩᱠ ᱠᱚ ᱠᱩᱯᱩᱞᱤ ᱨᱚᱯᱚᱲᱟ᱾ ᱢᱤᱫ ᱡᱤᱣᱤ ᱛᱩᱞᱩᱡ ᱟᱨ ᱫᱚᱥᱟᱨ ᱢᱤᱫ ᱡᱤᱣᱤ ᱛᱚᱯᱚᱞ ᱢᱤᱫ ᱟᱠᱟᱱᱟ᱾ ᱱᱚᱣᱟ ᱢᱟ ᱵᱚᱭᱦᱟ ᱥᱟᱹᱜᱟᱹᱭ ᱥᱚᱢᱯᱚᱨᱠ ᱜᱮ᱾ ᱱᱚᱝᱠᱟ ᱟᱛᱳ ᱨᱮᱱ ᱦᱚᱲ ᱠᱚ ᱛᱟᱞᱟᱨᱮ ᱵᱟᱯᱞᱟ ᱵᱤᱦᱟᱹᱫᱟᱨᱤ, ᱟᱭᱟᱜ ᱡᱟᱱᱟᱢ ᱟᱛᱳ ᱨᱮ ᱟᱨ ᱟᱭᱤᱡ ᱦᱚᱯᱚᱱᱟᱜ ᱟᱛᱳ ᱨᱮ ᱱᱟᱹᱭᱦᱟᱹᱨ ᱵᱟᱞᱟ ᱥᱟᱠᱟ? ᱵᱟᱝ, ᱵᱟᱝ, ᱵᱟᱝ ᱦᱩᱭ ᱫᱟᱲᱮᱭᱟᱜᱼᱟ᱾ ᱱᱚᱝᱠᱟ ᱫᱚ ᱛᱤᱥ ᱦᱚᱸ ᱵᱟᱝ ᱮ ᱠᱩᱠᱢᱩ ᱢᱟᱲᱟᱝ ᱟᱠᱟᱫᱟ᱾ ᱥᱟᱱᱛᱟ ᱦᱟᱲᱟᱢ ᱢᱟᱹᱦᱤᱨ ᱟᱲᱟᱝ ᱛᱮᱭ ᱢᱮᱱ ᱠᱮᱫᱟ, "ᱵᱟᱹᱵᱩ ᱜᱟᱦᱱᱟ, ᱩᱱᱟᱹᱜ ᱪᱤᱱᱛᱟᱹ ᱨᱮᱭᱟᱜ ᱫᱚ ᱵᱟᱹᱱᱩᱜᱼᱟ, ᱟᱢᱮᱢ ᱨᱮᱵᱮᱱ ᱞᱮᱱᱠᱷᱟᱱ ᱜᱮ᱾" ᱜᱟᱦᱱᱟ ᱦᱟᱲᱟᱢ ᱦᱟᱢᱟᱞ ᱟᱲᱟᱝ ᱛᱮ ᱨᱚᱨᱚᱲᱮ ᱮᱦᱚᱵ ᱮᱱᱟ, "ᱦᱩᱰᱤᱧ ᱵᱟ, ᱦᱩᱰᱤᱧ ᱟᱭᱳ, ᱡᱟᱱᱟᱢ ᱛᱚᱨᱟ ᱠᱷᱚᱱ ᱟᱹᱵᱤᱱ ᱫᱚ ᱟᱯᱱᱟᱨ ᱜᱚ ᱵᱟᱵᱟ ᱞᱮᱠᱟᱧ ᱢᱚᱱᱮ ᱟᱠᱟᱫ ᱵᱤᱱᱟ, ᱢᱟᱱᱚᱛ ᱟᱠᱟᱫ ᱵᱤᱱᱟᱹᱧ᱾ ᱟᱹᱵᱤᱱᱟᱜ ᱡᱟᱦᱟᱱᱟᱜ ᱟᱹᱪᱩ ᱠᱟᱛᱷᱟ ᱵᱟᱹᱧ ᱛᱟᱞᱚᱢ ᱢᱟᱞᱚᱴ ᱟᱠᱟᱫᱟ, ᱢᱮᱱᱠᱷᱟᱱ ᱡᱚᱦᱟᱨ ᱟᱹᱵᱤᱱ ᱠᱟᱱᱟ, ᱤᱠᱟᱹ ᱠᱟᱹᱧ ᱵᱤᱱ, ᱚᱠᱟ ᱵᱤᱱ ᱢᱮᱱᱮᱫ ᱚᱱᱟ ᱫᱚ ᱵᱟᱹᱧ ᱥᱟᱭ ᱫᱟᱲᱮᱭᱟᱜ ᱠᱟᱱᱟ᱾" ᱱᱚᱣᱟ ᱚᱲᱟᱜ ᱜᱷᱟᱨᱚᱸᱡᱽ ᱨᱮ ᱜᱟᱦᱱᱟ ᱡᱟᱣᱜᱮ ᱫᱤᱞ ᱟᱛᱮᱭ ᱩᱰᱩᱠ ᱵᱚᱞᱚᱱᱟ, ᱢᱮᱱᱠᱷᱟᱱ ᱛᱮᱦᱮᱧ ᱫᱚ ᱩᱰᱩᱠᱚᱜ ᱦᱚᱨ ᱵᱟᱝ ᱮ ᱧᱟᱢ ᱮᱫᱟ᱾ ᱡᱟᱸᱜᱟ ᱠᱤᱱ ᱦᱚᱸ ᱜᱚᱫᱟ ᱟᱠᱟᱱ ᱛᱟᱭᱟ, ᱥᱟᱦᱮᱫ ᱦᱚᱸ ᱛᱷᱤᱨ ᱟᱠᱟᱱ ᱞᱮᱠᱟ᱾ ᱟᱭᱢᱟ ᱪᱟᱸᱫᱚ ᱯᱟᱨᱚᱢᱮᱱᱟ᱾ ᱜᱟᱦᱱᱟ ᱦᱚᱸ ᱢᱳᱵᱟᱭᱤᱞ ᱥᱟᱰᱮᱭᱮᱱᱟ᱾ ᱢᱳᱵᱟᱭᱤᱞ ᱥᱟᱵ ᱠᱟᱛᱮᱭ ᱧᱮᱞ ᱠᱮᱫᱟ ᱫᱟᱫᱟᱣᱟᱜ ᱯᱷᱳᱱ ᱱᱟᱢᱵᱟᱨ᱾ ᱢᱳᱵᱟᱭᱤᱞ ᱛᱮᱜᱮ ᱫᱟᱫᱟ ᱦᱤᱞᱤ ᱡᱚᱦᱟᱨ ᱢᱟᱹᱱᱮ ᱪᱟᱞᱟᱫ ᱠᱤᱱᱟ᱾ ᱩᱱᱠᱤᱱᱟᱜ ᱟᱲᱟᱝ ᱟᱸᱡᱚᱢᱮᱱᱟ, "ᱦᱳᱭ ᱵᱟᱹᱵᱩ, ᱥᱟᱱᱟᱢ ᱠᱚᱜᱮ ᱫᱩᱞᱟᱹᱲ ᱛᱷᱩᱢ ᱵᱟᱲᱟᱭ ᱯᱮ᱾" ᱢᱳᱵᱟᱭᱤᱞ ᱨᱮᱭᱟᱜ ᱦᱟᱱᱟᱥᱟ ᱠᱷᱚᱱ ᱟᱨᱦᱚᱸ ᱟᱲᱟᱝ ᱮᱱᱟ, "ᱵᱟᱹᱵᱩ, ᱪᱮᱫ ᱦᱚᱸ ᱟᱞᱚᱢ ᱢᱚᱱᱮᱭᱟ, ᱢᱤᱫᱴᱟᱝ ᱠᱟᱛᱷᱟ ᱞᱤᱧ ᱠᱩᱞᱤ ᱡᱚᱝ ᱠᱟᱱᱟ, ᱛᱮᱞᱟ ᱵᱟᱝ ᱧᱟᱢ ᱦᱟᱹᱵᱤᱡ ᱢᱚᱱᱮ ᱫᱚ ᱵᱟᱝ ᱨᱟᱣᱟᱞᱚᱜ ᱠᱟᱱᱟ᱾" ᱜᱟᱦᱱᱟᱭ ᱢᱮᱱᱟ, "ᱫᱟᱫᱟ ᱦᱤᱞᱤ, ᱦᱳᱭ ᱢᱟ, ᱪᱮᱫ ᱵᱤᱱ ᱞᱟᱹᱭ ᱞᱟᱹᱜᱤᱫᱚᱜ ᱠᱟᱱᱟ? ᱞᱟᱹᱭ ᱵᱤᱱ, ᱪᱮᱫ ᱵᱟᱲᱟᱭ ᱥᱟᱱᱟᱭᱮᱫ ᱵᱤᱱᱟ?" ᱢᱳᱵᱟᱭᱤᱞ ᱨᱮᱭᱟᱜ ᱦᱟᱱᱟᱥᱟ ᱠᱷᱚᱱ ᱟᱸᱡᱚᱢᱮᱱᱟ, ᱤᱭᱟᱹ ᱵᱚᱠᱚᱧ, ᱫᱤᱥᱚᱢ ᱠᱷᱚᱱᱮᱢ ᱪᱟᱞᱟᱣᱮᱱ ᱛᱟᱭᱚᱢ ᱠᱟᱛᱷᱟ ᱯᱩᱨᱜᱩᱞ ᱟᱠᱟᱱᱟ᱾ ᱠᱟᱛᱷᱟᱡ ᱟᱢ ᱫᱚ ᱥᱟᱱᱛᱟ ᱦᱩᱰᱤᱧ ᱵᱟ ᱟᱨ ᱦᱩᱰᱤᱧ ᱟᱭᱳ ᱴᱷᱮᱱ ᱴᱤᱠᱞᱤ ᱠᱤᱢᱤᱱᱤ ᱨᱮᱭᱟᱜ ᱠᱟᱛᱷᱟᱢ ᱯᱨᱚᱥᱛᱟᱵ ᱦᱚᱴᱚ ᱟᱠᱟᱫᱟ᱾ ᱜᱟᱦᱱᱟ ᱢᱟᱹᱦᱤᱨ ᱟᱲᱟᱝ ᱛᱮ ᱨᱚᱲ ᱮᱦᱚᱵ ᱠᱮᱫᱟᱭ, ᱫᱟᱫᱟ ᱦᱤᱞᱤ, ᱯᱟᱹᱛᱭᱟᱹᱜ ᱵᱤᱱ, ᱱᱚᱣᱟ ᱠᱟᱛᱷᱟ ᱫᱚ ᱮᱠᱟᱞ ᱮᱲᱮᱭᱟᱜ ᱠᱟᱱᱟ᱾ ᱟᱵᱚᱣᱟᱜ ᱥᱩᱞᱩᱠ ᱜᱷᱟᱨᱚᱸᱡᱽ ᱨᱮ ᱥᱮᱸᱜᱮᱞ ᱫᱷᱚᱨᱟᱣ ᱨᱮᱭᱟᱜ ᱢᱚᱛᱞᱚᱵ ᱠᱟᱱᱟ᱾ ᱱᱚᱣᱟ ᱫᱚ ᱮᱠᱟᱞ ᱮᱲᱮ ᱠᱟᱛᱷᱟ ᱠᱟᱱᱟ, ᱵᱮᱥᱟᱹᱨᱤᱭᱟᱜ ᱠᱟᱱᱟ᱾ ᱥᱟᱹᱨᱤ ᱠᱟᱛᱷᱟᱧ ᱞᱟᱹᱭ ᱟᱹᱵᱤᱱ ᱠᱟᱱᱟ, ᱥᱟᱱᱛᱟ ᱦᱩᱰᱤᱧ ᱵᱟ ᱛᱟᱹᱠᱤᱱ ᱢᱤᱫ ᱫᱤᱱ ᱟᱠᱚ ᱚᱲᱟᱜ ᱥᱮᱱᱚᱜ ᱠᱤᱱ ᱫᱮᱞᱟᱣᱫᱤᱧ ᱛᱟᱦᱮᱸᱫ᱾ ᱚᱱᱟ ᱦᱤᱞᱳᱜ ᱞᱟᱹᱰᱩ ᱢᱤᱴᱷᱟᱹᱭ ᱟᱛᱮ ᱫᱟᱨᱟᱢ ᱞᱤᱫᱤᱧᱟ ᱠᱤᱱ ᱟᱨ ᱴᱤᱠᱞᱤ ᱠᱤᱢᱤᱱᱤ ᱨᱮᱭᱟᱜ ᱠᱤᱱ ᱜᱮ ᱯᱨᱚᱥᱛᱟᱵ ᱞᱮᱫᱟ ᱠᱤᱱ᱾ ᱵᱟᱹᱧ ᱨᱮᱵᱮᱱ ᱞᱮᱱᱨᱮ ᱩᱞᱴᱟᱹ ᱤᱧ ᱫᱩᱥᱟᱹᱣ ᱢᱟᱜᱟᱞ ᱠᱟᱛᱮ ᱟᱛᱳ ᱨᱮ ᱱᱚᱝᱠᱟ ᱠᱟᱛᱷᱟ ᱠᱤᱱ ᱰᱟᱢ ᱰᱟᱦᱮ ᱠᱮᱫᱟ᱾ ᱟᱫᱚ ᱵᱟᱲᱟᱭ ᱠᱟᱛᱷᱟ ᱜᱮ, ᱦᱚᱲᱟᱜ ᱢᱚᱱ ᱥᱟᱱᱟ ᱞᱮᱠᱟᱛᱮ ᱵᱟᱢ ᱪᱟᱞᱟᱣ ᱞᱮᱱᱠᱷᱟᱱ ᱱᱚᱝᱠᱟ ᱵᱚᱫᱱᱟᱢ ᱫᱩᱥᱟᱹᱣ ᱢᱮ ᱨᱮᱭᱟᱜ ᱫᱚᱠᱚ ᱯᱷᱮᱨᱟᱢ ᱜᱮᱭᱟ᱾ ᱟᱫᱚ ᱚᱱᱮ ᱦᱚᱲ ᱫᱚᱵᱚᱱ ᱱᱚᱝᱠᱟᱱ ᱜᱮᱭᱟ᱾ ᱫᱟᱫᱟᱣᱟᱜ ᱟᱲᱟᱝ ᱟᱨᱦᱚᱸ ᱟᱸᱡᱚᱢᱮᱱᱟ, ᱵᱚᱠᱚᱧ, ᱟᱨ ᱢᱤᱫᱴᱟᱝ ᱠᱷᱚᱵᱚᱨ, ᱥᱟᱱᱛᱟ ᱦᱟᱲᱟᱢ ᱟᱨᱦᱚᱸᱭ ᱠᱟᱹᱦᱤᱞ ᱟᱠᱟᱱᱟ᱾ ᱚᱠᱚ ᱵᱟᱲᱟᱭ ᱛᱤᱱᱟᱹᱜ ᱫᱤᱱ᱾ ᱜᱟᱦᱱᱟᱭ ᱞᱟᱹᱭᱟ, ᱫᱟᱫᱟ, ᱟᱫᱚ ᱪᱤᱠᱟᱹᱛᱮ ᱱᱩᱱᱟᱹᱜ ᱦᱟᱹᱵᱤᱡ? ᱫᱟᱫᱟ, ᱟᱨ ᱟᱞᱚᱢ ᱞᱟᱹᱭᱟ, ᱰᱟᱠᱛᱚᱨ ᱞᱟᱹᱭᱟ ᱵᱟᱫᱷᱚᱠ ᱡᱚᱢ ᱧᱩ ᱛᱮᱜᱮ ᱠᱟᱛᱷᱟᱡ ᱱᱩᱱᱟᱹᱜ ᱦᱟᱹᱵᱤᱡ᱾ ᱵᱟᱞᱟ ᱥᱟᱠᱟ ᱯᱮᱲᱟ ᱠᱚ ᱦᱮᱡ ᱞᱮᱱᱟ᱾ ᱩᱱ ᱨᱮᱜᱮ ᱠᱟᱛᱷᱟᱡ ᱯᱮᱲᱟ ᱠᱚ ᱥᱟᱶᱛᱮ ᱵᱟᱨ ᱠᱩᱴᱤ ᱥᱩᱠᱨᱤ ᱡᱤᱞ ᱟᱨ ᱢᱤᱫ ᱜᱤᱞᱟᱹᱥ ᱯᱟᱹᱣᱨᱟᱹᱭ ᱧᱩ ᱞᱮᱫᱟ᱾ ᱜᱟᱦᱱᱟ ᱢᱮᱱᱟᱭ, ᱦᱮᱸ, ᱰᱟᱠᱛᱟᱨᱟᱜ ᱢᱟᱱᱟ ᱵᱟᱫᱷᱚᱠ ᱛᱟᱦᱮᱸ ᱠᱟᱱ ᱜᱮᱭᱟ, ᱢᱮᱱᱠᱷᱟᱱ ᱵᱟᱭ ᱟᱸᱡᱚᱢ ᱞᱮᱫᱟ᱾ ᱟᱫᱚ ᱦᱚᱲ ᱫᱚᱵᱚᱱ ᱱᱚᱝᱠᱟᱱ ᱜᱮᱭᱟ᱾ ᱠᱟᱹᱦᱱᱤ ᱦᱚᱲ ᱫᱚᱵᱚᱱ ᱱᱚᱝᱠᱟᱱ ᱜᱮᱭᱟ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱥᱳᱱᱟ ᱦᱮᱢᱵᱨᱚᱢ᱾